ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱱᱤᱭᱟᱹ ᱞᱟᱦᱟ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ ᱡᱮ ᱥᱟᱱᱛᱟᱲᱤ ᱥᱟᱶᱦᱮᱫ ᱨᱮᱱᱟᱜ ᱡᱟᱦᱟᱸ ᱫᱟᱢᱟᱱᱟᱱ ᱯᱩᱛᱷᱤ ᱠᱷᱮᱨᱣᱟᱞ ᱵᱚᱝᱥᱚ ᱫᱷᱚᱨᱚᱢ ᱯᱩᱛᱷᱤ, ᱚᱱᱟ ᱯᱩᱛᱷᱤ ᱨᱮᱱᱟᱜ ᱜᱮ ᱡᱟᱦᱟᱸ ᱯᱟᱨᱴ ᱣᱟᱭᱤᱡ ᱵᱚᱱ ᱜᱟᱞᱢᱟᱨᱟᱣᱮᱫ ᱛᱟᱦᱮᱸ ᱠᱟᱱᱟ, ᱚᱱᱟ ᱨᱮᱱᱟᱜ ᱱᱚᱣᱟ ᱯᱟᱨᱴ ᱫᱚ ᱦᱩᱭᱩᱜ ᱠᱟᱱᱟ ᱢᱚᱬᱮ ᱟᱱᱟᱜ ᱯᱟᱨᱴ᱾ ᱱᱚᱣᱟ ᱢᱚᱬᱮ ᱟᱱᱟᱜ ᱯᱟᱨᱴ ᱨᱮᱵᱚᱱ ᱜᱟᱞᱢᱟᱨᱟᱣᱟ ᱡᱟᱦᱟᱸ 45 ᱱᱟᱢᱵᱟᱨ ᱯᱟᱨᱴ ᱨᱮᱱᱟᱜ ᱪᱮᱯᱴᱟᱨ ᱨᱮ ᱡᱟᱦᱟᱸ ᱢᱮᱱᱟᱜ ᱟᱠᱟᱫᱟ, ᱡᱮ ᱱᱚᱰᱮ ᱪᱮᱫ ᱢᱮᱱᱟᱜ ᱟᱠᱟᱫᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱛᱮᱫ ᱠᱚ ᱢᱚᱦᱟᱡᱚᱱ ᱠᱚ ᱥᱟᱵ ᱟᱠᱟᱫᱮ, ᱧᱩᱛᱩᱢ ᱫᱚ ᱩᱥᱟᱹᱵ ᱥᱚᱫᱟᱜᱚᱨ᱾ ᱟᱵᱚ ᱵᱚᱱ ᱧᱮᱞᱟ ᱡᱮ ᱩᱥᱟᱹᱵ ᱥᱚᱫᱟᱜᱚᱨᱟᱜ ᱢᱤᱫᱴᱟᱝ ᱡᱟᱦᱟᱸ ᱠᱟᱛᱷᱟ ᱟᱵᱚ ᱫᱚ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱵᱚᱱ ᱧᱟᱢᱟ᱾ ᱟᱨ ᱩᱱᱤ ᱥᱚᱫᱟᱜᱚᱨ, ᱩᱥᱟᱹᱵ ᱥᱚᱫᱟᱜᱚᱨ ᱪᱤᱠᱟᱹᱭᱮᱱᱟᱭ? ᱩᱱᱤ ᱫᱚ ᱪᱤᱠᱟᱹᱭᱮᱱᱟ? ᱥᱩᱠᱨᱤ ᱛᱮ ᱪᱟᱥᱮ ᱛᱟᱦᱮᱸ ᱠᱟᱱᱟ᱾ ᱥᱩᱠᱨᱤ ᱛᱮ ᱪᱟᱥᱮᱫ ᱛᱟᱦᱮᱸ, ᱪᱟᱥᱟᱭ ᱟᱨ ᱢᱤᱫᱴᱟᱝ ᱢᱤᱨᱩ ᱢᱩᱠᱛᱟ ᱢᱮᱱᱟᱭ ᱛᱟᱭᱟ᱾ ᱟᱨ ᱢᱤᱫᱴᱟᱝ ᱢᱤᱨᱩ ᱪᱮᱬᱮ ᱢᱮᱱᱟᱭ ᱛᱟᱭᱟ, ᱡᱟᱦᱟᱸ ᱫᱚ ᱩᱱᱤ ᱪᱮᱬᱮ, ᱡᱟᱦᱟᱸ ᱫᱚ ᱩᱱᱤ ᱡᱟᱦᱟᱸᱭ ᱪᱟᱥ ᱛᱟᱦᱮᱸ ᱠᱟᱱᱟ, ᱩᱱᱤ ᱚᱠᱟ ᱥᱮᱫ ᱨᱮ ᱪᱟᱥ ᱦᱩᱭᱩᱜ ᱛᱟᱦᱮᱸᱫ, ᱚᱱᱟ ᱞᱮᱠᱟᱛᱮ ᱚᱱᱟ ᱫᱷᱟᱨᱮ ᱜᱮ ᱩᱱᱤ ᱫᱚ, ᱩᱱᱤ ᱢᱤᱨᱩ ᱢᱩᱠᱛᱟ ᱚᱱᱟ ᱠᱷᱚᱵᱚᱨ ᱫᱚᱭ ᱟᱹᱜᱩᱭ ᱛᱟᱦᱮᱸ ᱠᱟᱱᱟ᱾ ᱢᱤᱨᱩ ᱢᱩᱠᱛᱟᱣᱟᱜ ᱧᱩᱛᱩᱢ ᱫᱚ ᱦᱩᱭᱩᱜ ᱠᱟᱱᱟ ᱵᱷᱚᱡᱚ ᱜᱳᱵᱤᱱᱫᱚ ᱜᱳᱯᱟᱞ᱾ ᱩᱱᱤ ᱢᱤᱨᱩ ᱢᱩᱠᱛᱟ ᱢᱤᱫᱴᱟᱝ ᱧᱩᱛᱩᱢ ᱦᱚᱸᱭ ᱫᱚᱦᱚ ᱞᱮᱫ ᱛᱟᱦᱮᱸ ᱠᱟᱱᱟ, ᱚᱱᱟ ᱧᱩᱛᱩᱢ ᱫᱚ ᱦᱩᱭᱩᱜ ᱠᱟᱱᱟ ᱵᱷᱚᱡᱚ ᱜᱳᱵᱤᱱᱫᱚ ᱜᱳᱯᱟᱞ᱾ ᱦᱮᱸᱥᱮ? ᱛᱚ ᱱᱚᱰᱮ ᱫᱚ ᱥᱚᱨᱴᱠᱟᱴ ᱛᱮ ᱚᱸᱰᱮ ᱵᱚᱱ ᱵᱟᱰᱟᱭ ᱠᱮᱫᱟ᱾ ᱤᱱᱟᱹ ᱯᱚᱨᱮ ᱵᱚᱱ ᱧᱮᱞᱟ ᱪᱮᱯᱴᱟᱨ ᱱᱟᱢᱵᱟᱨ 46 ᱨᱮ ᱪᱮᱫ ᱞᱟᱹᱭ ᱫᱟᱭ ᱡᱮ ᱠᱟᱹᱨᱢᱩ ᱟᱨ ᱫᱷᱟᱨᱢᱩ ᱛᱟᱹᱠᱤᱱᱟᱜ ᱜᱟᱯᱟᱞ ᱜᱟᱞᱢᱟᱨᱟᱣ ᱡᱟᱦᱟᱸ ᱠᱟᱛᱷᱟ ᱢᱮᱱᱟᱜ ᱟᱠᱟᱫᱟ, ᱠᱟᱨᱟᱢ ᱜᱚᱸᱥᱟᱭ ᱤᱫᱤ ᱠᱟᱛᱮ ᱠᱟᱹᱨᱢᱩ ᱫᱷᱟᱨᱢᱩᱣᱟᱜ ᱡᱟᱦᱟᱸ ᱠᱟᱛᱷᱟ ᱢᱮᱱᱟᱜ ᱟᱠᱟᱫᱟ, ᱚᱱᱟᱨᱮ ᱦᱩᱰᱤᱧ ᱢᱟᱪᱷᱟ ᱵᱚᱱ ᱱᱚᱰᱮ ᱵᱚᱱ ᱧᱮᱞ ᱮᱫᱟ ᱪᱮᱫ ᱡᱮ ᱠᱟᱹᱨᱢᱩ ᱫᱚ ᱢᱟᱨᱟᱝᱤᱡ ᱟᱨ ᱫᱷᱟᱨᱢᱩ ᱫᱚ ᱦᱩᱰᱤᱧᱤᱡ ᱠᱟᱱᱟᱭ᱾ ᱟᱵᱚ ᱱᱚᱣᱟ ᱦᱚᱸ ᱵᱟᱰᱟᱭᱟᱵᱚᱱ ᱥᱮ ᱟᱹᱰᱤ ᱦᱚᱲ ᱵᱚᱱ ᱵᱟᱰᱟᱭ ᱜᱮᱭᱟ᱾ ᱟᱨ ᱱᱚᱰᱮ ᱵᱚᱱ ᱵᱟᱰᱟᱭᱮᱫᱟ ᱡᱮ ᱠᱟᱹᱨᱢᱩ ᱫᱚ ᱢᱟᱨᱟᱝᱤᱡ ᱠᱟᱱᱟᱭ ᱟᱨ ᱫᱷᱟᱨᱢᱩ ᱫᱚ ᱦᱩᱰᱤᱧᱤᱡ ᱠᱟᱱᱟᱭ᱾ ᱛᱟᱨᱯᱚᱨ ᱫᱚᱥᱟᱨ ᱪᱮᱫ ᱢᱮᱱᱟᱜ ᱟᱠᱟᱫᱟ? ᱩᱱᱠᱤᱱ ᱫᱚ ᱡᱟᱣᱟ ᱛᱮᱠᱤᱱ ᱡᱟᱱᱟᱢ ᱞᱮᱱᱟ᱾ ᱟᱯᱟᱛ ᱫᱚ ᱦᱟᱸᱥᱫᱟ ᱯᱟᱹᱨᱤᱥ ᱨᱮᱱ, ᱢᱟᱢᱚᱛ ᱫᱚ ᱠᱤᱥᱠᱩ ᱨᱟᱯᱟᱡᱽ ᱟᱨ ᱩᱱᱠᱤᱱ ᱨᱮᱱ ᱮᱸᱜᱟᱛ ᱫᱚ ᱢᱟᱱᱰᱤ ᱠᱤᱥᱟᱹᱬ ᱠᱚ ᱠᱟᱱᱟ ᱠᱚ᱾ ᱱᱚᱰᱮ ᱡᱟᱦᱟᱸ ᱵᱚᱱ ᱧᱮᱞ ᱧᱟᱢ ᱮᱫᱟ ᱡᱮ ᱱᱚᱰᱮ ᱯᱮᱭᱟ ᱯᱟᱹᱨᱤᱥ ᱨᱮᱱᱟᱜ ᱠᱟᱛᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱩᱱᱠᱤᱱ ᱡᱟᱣᱟ ᱛᱮᱠᱤᱱ ᱡᱟᱱᱟᱢ ᱞᱮᱱᱟ᱾ ᱦᱮᱸ, ᱫᱷᱟᱨᱢᱩ ᱟᱨ ᱠᱟᱹᱨᱢᱩ ᱫᱚ ᱟᱯᱟᱛ ᱫᱚ ᱦᱟᱸᱥᱫᱟ ᱯᱟᱹᱨᱤᱥ ᱨᱮᱱ ᱛᱟᱦᱮᱸ ᱠᱟᱱᱟ᱾ ᱟᱯᱟᱛ ᱫᱚ ᱦᱟᱸᱥᱫᱟ ᱯᱟᱹᱨᱤᱥ ᱨᱮᱱ, ᱢᱟᱢᱚᱛ ᱛᱟᱠᱚ ᱫᱚ ᱠᱤᱥᱠᱩ ᱠᱟᱱᱟ ᱠᱚ ᱟᱨ ᱠᱤᱥᱠᱩ ᱨᱟᱯᱟᱡᱽ, ᱟᱨ ᱩᱱᱠᱤᱱ ᱨᱮᱱ ᱮᱸᱜᱟᱛ ᱫᱚ ᱠᱟᱱᱟᱭ ᱢᱟᱱᱰᱤ ᱠᱤᱥᱟᱹᱬ ᱠᱟᱱᱟᱭ᱾ ᱦᱮᱸᱥᱮ, ᱱᱚᱰᱮ ᱟᱵᱚ ᱯᱮᱭᱟ ᱯᱟᱹᱨᱥᱤ ᱡᱟᱦᱟᱸ ᱵᱚᱱ ᱧᱮᱞ ᱧᱟᱢ ᱮᱫᱟ, ᱚᱱᱟ ᱯᱮᱭᱟ ᱯᱟᱹᱨᱥᱤ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱛᱟᱨᱯᱚᱨ ᱫᱚ ᱞᱟᱛᱟᱨ ᱨᱮ ᱪᱮᱫ ᱵᱚᱱ ᱧᱮᱞ ᱮᱫᱟ ᱡᱮ ᱢᱟᱱᱰᱤ ᱟᱨ ᱠᱤᱥᱠᱩ ᱠᱚ ᱛᱟᱞᱟᱨᱮ ᱡᱟᱦᱟᱸ ᱮᱯᱮᱨ ᱦᱮᱸᱰᱮᱡ ᱠᱷᱟᱹᱛᱤᱨ ᱠᱷᱟᱹᱯᱟᱹᱨᱤ ᱨᱮᱱᱟᱜ ᱡᱟᱦᱟᱸ ᱚᱡᱮ ᱠᱚ ᱛᱟᱦᱮᱸ ᱠᱟᱱᱟ, ᱚᱱᱟ ᱨᱮᱱᱟᱜ ᱥᱚᱢᱟᱫᱷᱟᱱ ᱥᱮ ᱦᱟᱞᱟ ᱦᱩᱭ ᱟᱠᱟᱱᱟ᱾ ᱦᱮᱸᱥᱮ, ᱢᱟᱱᱰᱤ ᱟᱨ ᱠᱤᱥᱠᱩ ᱟᱵᱚ ᱵᱚᱱ ᱵᱟᱰᱟᱭ ᱟᱠᱟᱫᱟ, ᱡᱟᱦᱟᱸ ᱫᱚ ᱥᱮᱫᱟᱭ ᱠᱷᱚᱱᱟᱜ ᱜᱮ ᱢᱮᱱᱟᱜ ᱟᱠᱟᱫᱟ ᱡᱮ ᱩᱱᱠᱩ ᱢᱚᱫᱽᱫᱷᱮ ᱡᱟᱦᱟᱸ ᱮᱯᱮᱨᱦᱮᱸᱰᱮᱡ ᱥᱮ ᱱᱤᱛᱚᱜ ᱦᱚᱸ ᱚᱱᱟ ᱨᱮᱱᱟᱜ ᱡᱟᱦᱟᱸ ᱵᱟᱫᱷᱚᱠ ᱠᱚ ᱢᱮᱱᱟᱜ ᱟᱠᱟᱫᱟ, ᱩᱱᱠᱩ ᱠᱚ ᱢᱩᱫᱽᱨᱮ ᱵᱤᱦᱟᱹ ᱵᱟᱯᱞᱟ ᱥᱮ ᱩᱱᱠᱩ ᱠᱚ ᱥᱟᱶᱛᱮ ᱥᱟᱹᱜᱟᱹᱭ ᱨᱮᱱᱟᱜ ᱡᱟᱦᱟᱸ ᱠᱟᱛᱷᱟ, ᱚᱱᱟ ᱠᱚᱫᱚ ᱠᱤᱱᱛᱩ ᱱᱤᱛᱚᱜ ᱦᱚᱸ ᱟᱵᱚᱣᱟᱜ ᱥᱟᱶᱛᱟ ᱨᱮ ᱢᱮᱱᱟᱜ ᱟᱠᱟᱫᱟ᱾ ᱛᱚ ᱚᱱᱟ ᱞᱮᱠᱟᱛᱮ ᱱᱚᱰᱮ ᱪᱮᱫ ᱠᱚ ᱞᱟᱹᱭᱫᱟ ᱡᱮ ᱢᱟᱱᱰᱤ ᱟᱨ ᱠᱤᱥᱠᱩ ᱛᱟᱞᱟ ᱡᱟᱦᱟᱸ ᱮᱯᱮᱨᱦᱮᱸᱰᱮᱡ, ᱠᱷᱟᱹᱯᱟᱹᱨᱤ ᱨᱮᱱᱟᱜ ᱡᱟᱦᱟᱸ ᱚᱡᱮ ᱠᱚ ᱛᱟᱦᱮᱸ ᱠᱟᱱᱟ, ᱚᱱᱟ ᱨᱮᱱᱟᱜ ᱥᱚᱢᱟᱫᱷᱟᱱ ᱥᱮ ᱦᱟᱞᱟ ᱦᱩᱭ ᱟᱠᱟᱱᱟ᱾ ᱚᱸᱰᱮ 1 ᱱᱟᱢᱵᱟᱨ ᱯᱚᱭᱮᱱᱴ ᱪᱮᱫ ᱢᱮᱱᱟᱜ ᱟᱠᱟᱫᱟ ᱡᱮ ᱢᱟᱱᱰᱤ ᱠᱤᱥᱟᱹᱬ ᱠᱚ ᱠᱤᱥᱠᱩ ᱠᱚᱲᱟ ᱡᱟᱶᱟᱭ ᱢᱮᱱᱛᱮ ᱵᱟᱝ ᱠᱚ ᱢᱮᱛᱟᱫᱮ ᱛᱮ ᱥᱟᱫᱚᱢᱮ ᱟᱹᱛᱠᱤᱨ ᱞᱮᱫᱮᱭᱟ, ᱢᱤᱫᱴᱟᱝ ᱯᱟᱯ ᱦᱟᱞᱟᱭᱮᱱᱟ ᱥᱮ ᱦᱟᱞᱟᱭᱮᱱᱟ, ᱦᱮᱸ ᱥᱮ᱾ ᱢᱟᱱᱰᱤ ᱠᱤᱥᱟᱹᱬ ᱨᱮᱱ ᱡᱟᱦᱟᱸᱭ ᱡᱟᱶᱟᱭ ᱛᱟᱠᱚ, ᱩᱱᱤ ᱫᱚ ᱟᱠᱚᱭᱤᱡ ᱠᱤᱥᱠᱩ ᱠᱚᱲᱟ ᱡᱟᱶᱟᱭ ᱢᱮᱱᱛᱮ ᱵᱟᱝ ᱠᱚ ᱢᱮᱛᱟᱫᱮ ᱛᱮ ᱩᱱᱤ ᱪᱤᱠᱟᱹᱭᱮᱱᱟᱭ? ᱩᱱᱤ ᱢᱤᱫᱴᱟᱝ ᱟᱠᱚᱭᱤᱡ ᱥᱟᱫᱚᱢᱮ ᱟᱹᱛᱠᱤᱨ ᱠᱮᱫᱮ ᱛᱟᱠᱚᱣᱟ᱾ ᱚᱱᱟ ᱢᱤᱫᱴᱟᱝ ᱯᱟᱯ ᱦᱟᱞᱟᱭᱮᱱᱟ᱾ ᱫᱚᱥᱟᱨ ᱪᱮᱫ ᱧᱮᱞᱚᱜ ᱠᱟᱱᱟ ᱡᱮ ᱦᱟᱸᱥᱫᱟ ᱠᱚᱲᱟ ᱥᱟᱫᱚᱢᱮ ᱫᱟᱞ ᱜᱚᱡ ᱦᱚᱪᱚ ᱠᱚᱭᱮᱫ ᱠᱟᱱ ᱛᱟᱦᱮᱸ ᱠᱟᱱᱟ᱾ ᱥᱤᱧ ᱢᱮ᱾ ᱦᱚᱪᱚᱭᱮ ᱠᱟᱱ ᱛᱟᱦᱮᱸ ᱠᱟᱱᱟ᱾ ᱵᱟᱵᱟ ᱤᱥᱥᱚᱨᱟᱜ ᱫᱟᱭᱟᱛᱮ ᱩᱱᱤ ᱠᱩᱲᱤ ᱜᱚᱫ ᱮᱱᱟᱭ ᱟᱨ ᱵᱟᱝᱠᱷᱟᱱ ᱠᱚ ᱜᱚᱡ ᱠᱮᱭᱟ᱾ ᱚᱱᱟᱛᱮ ᱠᱤᱥᱠᱩ ᱨᱟᱯᱟᱡᱽ ᱠᱚᱨᱮᱱ ᱥᱚᱨᱮᱱ ᱥᱤᱯᱟᱹᱦᱤ ᱠᱚ ᱢᱟᱜ ᱜᱚᱡ ᱠᱮᱫᱮᱭᱟ᱾ ᱮᱱᱮ ᱢᱤᱫᱴᱟᱝ ᱯᱟᱯ ᱦᱟᱞᱟᱭᱮᱱᱟ, ᱦᱮᱸᱥᱮ? ᱚᱱᱟ ᱫᱚ ᱢᱤᱫᱴᱟᱝ ᱯᱟᱯ ᱦᱟᱞᱟᱭᱮᱱᱟ᱾ 3 ᱱᱟᱢᱵᱟᱨ ᱪᱮᱫ ᱢᱮᱱᱟᱜ ᱟᱠᱟᱫᱟ? ᱥᱟᱫᱚᱢ ᱠᱚ ᱫᱟᱞ ᱠᱮᱫᱮ ᱛᱮ ᱵᱟᱵᱟ ᱤᱥᱥᱚᱨᱟᱜ ᱫᱟᱭᱟᱛᱮ ᱠᱩᱲᱤᱫ ᱞᱮᱱᱟᱭ᱾ ᱩᱱᱤ ᱠᱩᱲᱤᱫ ᱡᱟᱦᱟᱱᱟᱜ ᱠᱚ ᱵᱟᱝ ᱛᱩᱠᱟᱹ ᱠᱟᱛᱮ ᱢᱟᱱᱰᱤ ᱠᱤᱥᱟᱹᱬ ᱠᱚᱨᱮᱱᱟᱜ ᱤᱥᱤ ᱟᱲᱟᱨ ᱱᱟᱦᱮᱞ ᱟᱬᱜᱚᱢᱮ ᱛᱩᱠᱟᱹ ᱞᱮᱫᱟ᱾ ᱚᱱᱟᱛᱮ ᱩᱱᱤ ᱦᱟᱸᱥᱫᱟ ᱦᱚᱲ ᱮ ᱜᱚᱡ ᱠᱮᱫᱮᱭᱟ᱾ ᱚᱱᱮ ᱢᱤᱫᱴᱟᱝ ᱯᱟᱯ ᱪᱟᱵᱟᱭᱮᱱᱟ᱾ ᱚᱸᱰᱮ ᱡᱟᱦᱟᱸ ᱵᱚᱱ ᱱᱚᱰᱮ ᱠᱚᱛᱚᱠ ᱜᱩᱞᱳ ᱯᱚᱭᱮᱱᱴ ᱵᱚᱱ ᱧᱟᱢ ᱠᱮᱫᱟ, ᱯᱮᱭᱟ ᱯᱚᱭᱮᱱᱴ, ᱡᱮ ᱪᱤᱠᱟᱹ ᱞᱮᱱᱟ ᱢᱟᱱᱰᱤ ᱟᱨ ᱠᱤᱥᱠᱩ ᱛᱟᱞᱟᱨᱮ ᱡᱟᱦᱟᱸ ᱠᱷᱟᱹᱯᱟᱹᱨᱤ ᱮᱸᱰᱮ ᱛᱟᱦᱮᱸ ᱠᱟᱱᱟ, ᱚᱡᱮ ᱠᱚ ᱛᱟᱦᱮᱸ ᱠᱟᱱᱟ, ᱚᱱᱟ ᱠᱚᱨᱮᱱᱟᱜ ᱥᱚᱢᱟᱫᱷᱟᱱ ᱥᱮ ᱦᱟᱞᱟ ᱨᱮᱱᱟᱜ ᱡᱟᱦᱟᱸ ᱢᱤᱫᱴᱟᱝ ᱚᱸᱰᱮ ᱠᱚᱛᱚᱠ ᱜᱩᱞᱳ ᱯᱚᱭᱮᱱᱴ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟᱛᱮ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱤᱱᱟᱹ ᱯᱚᱨᱮ ᱵᱚᱱ ᱧᱮᱞ ᱮᱫᱟ ᱡᱮ 47 ᱱᱟᱢᱵᱟᱨ ᱯᱟᱨᱴ ᱨᱮ ᱡᱟᱦᱟᱸ ᱢᱮᱱᱟᱜ ᱟᱠᱟᱫᱟ, 47 ᱱᱟᱢᱵᱟᱨ ᱯᱟᱨᱴ ᱨᱮ ᱡᱟᱦᱟᱸ ᱢᱮᱱᱟᱜ ᱟᱠᱟᱫᱟ, ᱱᱚᱣᱟ ᱪᱮᱫ ᱞᱮᱫᱟᱭ? ᱱᱚᱰᱮ ᱦᱩᱭᱱᱟ 10 ᱥᱮᱨᱢᱟ ᱩᱢᱮᱨ ᱨᱮ ᱠᱟᱹᱨᱢᱩ ᱟᱨ ᱫᱷᱟᱹᱨᱢᱩ ᱫᱚ ᱟᱹᱰᱤ ᱥᱟᱥᱮᱛ ᱨᱮᱠᱤᱱ ᱯᱟᱲᱟᱣ ᱞᱮᱱᱟ, ᱦᱮᱸ ᱥᱮ? ᱠᱟᱹᱨᱢᱩ ᱟᱨ ᱫᱷᱟᱹᱨᱢᱩ ᱛᱟᱹᱠᱤᱱᱟᱜ ᱡᱟᱦᱟᱸ ᱢᱤᱫᱴᱟᱝ ᱥᱟᱥᱮᱛ ᱨᱮᱱᱟᱜ ᱜᱷᱚᱴᱚᱱᱟ ᱟᱵᱚ ᱵᱚᱱ ᱵᱟᱰᱟᱭ ᱫᱟᱲᱮᱭᱟᱜᱼᱟ᱾ ᱡᱮ ᱠᱟᱨᱟᱢ ᱵᱤᱱᱛᱤ ᱠᱟᱹᱨᱢᱩ ᱫᱷᱚᱨᱚᱢ ᱛᱟᱹᱠᱤᱱᱟᱜ ᱤᱫᱤ ᱠᱟᱛᱮ ᱵᱚᱱ ᱜᱟᱞᱢᱟᱨᱟᱣ ᱞᱮᱠᱷᱟᱱ ᱚᱸᱰᱮ ᱵᱚᱱ ᱧᱟᱢᱟ ᱡᱮ ᱩᱱᱠᱤᱱ ᱫᱚ ᱪᱤᱠᱟᱹᱭᱮᱱᱟ, 10 ᱥᱮᱨᱢᱟ ᱩᱢᱮᱨ ᱨᱮ ᱟᱹᱰᱤ ᱥᱟᱥᱮᱛ ᱨᱮᱠᱤᱱ ᱯᱟᱲᱟᱣ ᱞᱮᱱᱟ, ᱥᱟᱥᱮᱛ ᱨᱮᱠᱤᱱ ᱯᱟᱲᱟᱣ ᱞᱮᱱᱟ᱾ ᱛᱟᱯᱚᱨᱮ ᱢᱮᱱᱟᱜᱼᱟ ᱛᱩᱯᱩᱱ ᱱᱟᱹᱭ ᱫᱚ ᱞᱩᱜᱩ ᱵᱩᱨᱩ ᱜᱷᱟᱱᱴᱟ ᱵᱟᱲᱮ ᱠᱷᱚᱱ ᱡᱟᱱᱟᱢ ᱟᱠᱟᱱᱟ ᱟᱨ ᱚᱱᱟ ᱫᱚ ᱪᱟᱸᱫᱚ ᱨᱟᱠᱟᱵ ᱥᱮᱫ ᱞᱤᱸᱜᱤᱜ ᱠᱟᱱᱟ᱾ ᱟᱵᱚ ᱵᱚᱱ ᱵᱟᱲᱟᱭᱟ ᱛᱩᱯᱩᱱ ᱱᱟᱹᱭ ᱞᱩᱜᱩ ᱵᱩᱨᱩ ᱜᱷᱟᱱᱴᱟ ᱵᱟᱲᱮ, ᱡᱟᱦᱟᱸ ᱫᱚ ᱟᱵᱚᱣᱟᱜ ᱟᱹᱰᱤ ᱧᱩᱛᱩᱢᱟᱱᱟᱜ ᱴᱷᱟᱶ ᱠᱟᱱᱟ, ᱡᱟᱦᱟᱸ ᱨᱮᱫᱚ ᱟᱵᱚᱨᱮᱱ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ᱾ ᱟᱨ ᱚᱸᱰᱮ ᱠᱷᱚᱱᱟᱜ ᱡᱟᱦᱟᱸ ᱱᱟᱹᱭ ᱥᱤᱨᱡᱚᱱ ᱟᱠᱟᱱᱟ, ᱚᱱᱟ ᱫᱚ ᱚᱠᱟ ᱥᱮᱫ ᱞᱤᱸᱜᱤᱜ ᱠᱟᱱᱟ? ᱡᱮ ᱪᱟᱸᱫᱚ ᱨᱟᱠᱟᱵ ᱥᱮᱫ ᱞᱤᱸᱜᱤᱜ ᱠᱟᱱᱟ᱾ ᱦᱮᱸ, ᱛᱟᱯᱚᱨᱮ ᱚᱸᱰᱮ ᱵᱚᱱ ᱧᱮᱞ ᱮᱫᱟ ᱡᱮ ᱫᱷᱚᱨᱢᱚ ᱡᱟᱹᱯᱤᱫ ᱨᱮ ᱠᱩᱠᱢᱩ ᱛᱮ ᱠᱟᱨᱟᱢ ᱜᱚᱸᱥᱟᱭ ᱧᱟᱢ ᱞᱮᱫᱮᱭᱟ᱾ ᱦᱮᱸ ᱥᱮ, ᱠᱟᱨᱟᱢ ᱜᱚᱸᱥᱟᱭ ᱫᱚ ᱚᱠᱚᱭ ᱧᱟᱢ ᱞᱮᱫᱮᱭᱟ? ᱫᱷᱚᱨᱢᱩ ᱠᱟᱨᱟᱢ ᱜᱚᱸᱥᱟᱭ ᱠᱩᱠᱢᱩ ᱛᱮᱭ ᱧᱟᱢ ᱞᱮᱫᱮᱭᱟ᱾ ᱛᱟᱯᱚᱨᱮ ᱪᱮᱫ ᱞᱮᱫᱟᱭ? ᱠᱟᱫᱟᱢ ᱫᱟᱨᱮ ᱵᱩᱴᱟᱹ ᱨᱮ ᱢᱤᱫᱴᱟᱝ ᱫᱷᱮᱱᱩ ᱜᱟᱹᱭ, ᱫᱷᱤᱨᱤ ᱪᱟᱹᱴᱟᱹᱱᱤ ᱨᱮ ᱥᱤᱨᱚᱢ ᱪᱟᱣᱨᱟ ᱨᱮ ᱢᱤᱫᱴᱟᱝ ᱫᱟᱹᱲᱦᱤ ᱞᱩᱜᱽᱲᱤ ᱟᱨ ᱰᱩᱝᱨᱤ ᱢᱟᱫ ᱡᱷᱟᱲ ᱴᱷᱮᱱ ᱢᱤᱫᱴᱟᱝ ᱜᱟᱝᱜᱤ ᱛᱤᱨᱭᱳ᱾ ᱤᱱᱟᱹ ᱯᱚᱨᱮ ᱪᱮᱫ ᱵᱚᱱ ᱧᱮᱞ ᱮᱫᱟ? ᱪᱤᱨᱩᱜᱟᱲ ᱫᱚ ᱠᱟᱹᱨᱢᱩ ᱟᱨ ᱫᱷᱚᱨᱢᱩ ᱛᱟᱹᱠᱤᱱᱟᱜ ᱚᱲᱟᱜ ᱛᱟᱦᱮᱸ ᱠᱟᱱᱟ᱾ ᱟᱵᱚ ᱱᱚᱰᱮ ᱦᱚᱸᱵᱚᱱ ᱵᱟᱰᱟᱭ ᱧᱟᱢ ᱮᱫᱟ ᱡᱮ ᱠᱟᱹᱨᱢᱩ ᱟᱨ ᱫᱷᱚᱨᱢᱩ ᱛᱟᱹᱠᱤᱱᱟᱜ ᱚᱲᱟᱜ ᱫᱚ ᱚᱠᱟᱨᱮ ᱛᱟᱦᱮᱸ ᱠᱟᱱᱟ? ᱪᱤᱨᱩᱜᱟᱲ᱾ ᱪᱤᱨᱩᱜᱟᱲ ᱫᱚ ᱚᱠᱚᱭᱟᱜ ᱜᱟᱲ ᱠᱟᱱᱟ? ᱚᱱᱟ ᱫᱚ ᱟᱞᱟᱫᱟ ᱢᱤᱫᱴᱟᱝ ᱜᱟᱲ ᱠᱟᱱᱟ᱾ ᱡᱟᱭᱦᱳᱠ, ᱟᱵᱚ ᱵᱚᱱ ᱧᱮᱞ ᱟᱠᱟᱫᱟ ᱥᱟᱱᱛᱟᱲ ᱯᱟᱹᱨᱥᱤ ᱯᱟᱹᱨᱤᱥ ᱨᱮ ᱡᱟᱦᱟᱸ ᱜᱟᱲ ᱦᱟᱹᱴᱤᱧ, ᱚᱱᱟ ᱨᱮᱵᱚᱱ ᱧᱮᱞᱟ ᱡᱮ ᱪᱤᱨᱩᱜᱟᱲ ᱫᱚ ᱚᱠᱚᱭ ᱠᱚᱣᱟᱜ ᱠᱟᱱᱟ᱾ ᱛᱟᱨᱯᱚᱨ ᱠᱟᱹᱨᱢᱩ ᱟᱨ ᱫᱷᱚᱨᱢᱩ ᱛᱟᱹᱠᱤᱱᱟᱜ ᱚᱲᱟᱜ ᱛᱟᱦᱮᱸ ᱠᱟᱱᱟ᱾ ᱛᱟᱨᱯᱚᱨᱮ ᱱᱚᱰᱮ ᱠᱩᱠᱞᱤ ᱠᱚ ᱦᱮᱡ ᱫᱟᱲᱮᱭᱟᱜᱼᱟ ᱡᱮ ᱠᱟᱨᱟᱢ ᱜᱚᱸᱥᱟᱭ ᱫᱚ ᱚᱠᱚᱭᱮ ᱧᱟᱢ ᱞᱮᱫᱮᱭᱟ, ᱛᱟᱨᱯᱚᱨᱮ ᱚᱠᱟᱨᱮ ᱧᱟᱢ ᱞᱮᱫᱮᱭᱟᱭ, ᱦᱮᱸ, ᱟᱨ ᱪᱮᱫ ᱪᱮᱫ ᱚᱸᱰᱮ ᱧᱟᱢ ᱞᱮᱫ ᱛᱟᱦᱮᱸ ᱠᱟᱱᱟᱭ, ᱟᱨ ᱠᱟᱹᱨᱢᱩ ᱟᱨ ᱫᱷᱚᱨᱢᱩ ᱛᱟᱹᱠᱤᱱᱟᱜ ᱚᱲᱟᱜ ᱫᱚ ᱚᱠᱟᱨᱮ ᱛᱟᱦᱮᱸ ᱠᱟᱱᱟ, ᱱᱚᱰᱮ ᱟᱵᱚ ᱵᱚᱱ ᱵᱟᱰᱟᱭ ᱧᱟᱢ ᱮᱫᱟ᱾ ᱛᱟᱨᱯᱚᱨᱮ ᱢᱮᱱᱟᱜ ᱟᱠᱟᱫᱟ 51 ᱱᱟᱢᱵᱟᱨ ᱨᱮ ᱪᱮᱫ ᱯᱟᱴ ᱨᱮ ᱡᱟᱦᱟᱸ ᱵᱚᱱ ᱧᱟᱢ ᱮᱫᱟ ᱡᱮ ᱠᱟᱨᱟᱢ ᱜᱚᱸᱥᱟᱭ ᱫᱚ ᱡᱟᱞᱟᱯᱩᱨᱤ ᱰᱷᱤᱯ ᱪᱟᱸᱫᱟᱱ ᱵᱩᱨᱩ ᱨᱮ ᱢᱮᱱᱟᱭ ᱠᱟᱫᱮᱭᱟᱭ᱾ ᱱᱚᱣᱟ ᱢᱤᱫᱴᱟᱝ ᱠᱩᱠᱞᱤ ᱡᱩᱫᱤ ᱦᱤᱡᱩᱜᱼᱟ ᱥᱮ ᱱᱚᱝᱠᱟᱱᱟᱜ ᱠᱩᱠᱞᱤ ᱵᱚᱱ ᱧᱟᱢᱟ ᱡᱮ ᱠᱟᱨᱟᱢ ᱜᱚᱸᱥᱟᱭ ᱫᱚ ᱚᱠᱟᱨᱮ ᱛᱟᱦᱮᱱᱟᱭ? ᱦᱮᱸ ᱥᱮ, ᱠᱟᱨᱟᱢ ᱜᱚᱸᱥᱟᱭ ᱫᱚ ᱚᱠᱟᱨᱮ ᱛᱟᱦᱮᱱᱟᱭ ᱥᱮ ᱚᱠᱟᱨᱮ ᱢᱮᱱᱟᱭ ᱠᱟᱫᱮᱭᱟᱭ? ᱡᱮ ᱱᱚᱣᱟ ᱫᱚ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱡᱮ ᱪᱮᱫ ᱡᱟᱞᱟᱯᱩᱨᱤ ᱰᱷᱤᱯ ᱪᱟᱸᱫᱟᱱ ᱵᱩᱨᱩ ᱨᱮ ᱠᱟᱨᱟᱢ ᱜᱚᱸᱥᱟᱭ ᱫᱚᱭ ᱢᱮᱱᱟᱭᱟ ᱥᱮ ᱚᱸᱰᱮ ᱜᱮ ᱛᱟᱦᱮᱱᱟᱭ ᱠᱟᱨᱟᱢ ᱜᱚᱸᱥᱟᱭ ᱫᱚ᱾ ᱛᱟᱦᱚᱞᱮ ᱱᱚᱰᱮ ᱪᱮᱫ ᱪᱮᱫ ᱠᱚ ᱱᱚᱣᱟ ᱦᱩᱰᱤᱧ ᱢᱟᱪᱷᱟ ᱱᱚᱰᱮ ᱡᱟᱦᱟᱸ ᱴᱚᱯᱤᱠ ᱵᱚᱱ ᱜᱟᱞᱢᱟᱨᱟᱣ ᱠᱮᱫᱟ, ᱟᱨ ᱢᱤᱫ ᱫᱷᱟᱣ ᱵᱚᱱ ᱠᱟᱹᱴᱤᱡ ᱵᱚᱱ ᱧᱮᱞ ᱞᱮᱜᱮ ᱪᱮᱫ ᱪᱮᱫ ᱟᱵᱚ ᱵᱚᱱ ᱛᱮᱦᱮᱧᱟᱜ ᱵᱷᱤᱰᱤᱭᱳ ᱛᱟᱞᱟ ᱛᱮᱵᱚᱱ ᱵᱟᱰᱟᱭᱮᱫᱟ ᱥᱮᱵᱚᱱ ᱵᱟᱰᱟᱭ ᱧᱟᱢ ᱠᱮᱫᱟ ᱡᱮ ᱱᱚᱰᱮ 45 ᱠᱷᱚᱱᱟᱜ ᱫᱚ ᱪᱮᱫ ᱦᱩᱭᱩᱜ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱪᱮᱫ, ᱩᱱᱠᱩ ᱞᱟᱹᱜᱤᱫ ᱛᱮ ᱢᱤᱫᱴᱟᱝ ᱢᱚᱦᱟᱡᱚᱱ ᱠᱤᱱ ᱥᱟᱵ ᱟᱫ ᱠᱚᱣᱟ᱾ ᱩᱱᱠᱩ ᱨᱮᱱ ᱦᱚᱯᱚᱱ ᱠᱚ ᱞᱟᱹᱜᱤᱫ ᱛᱮ ᱢᱤᱫᱴᱟᱝ ᱢᱚᱦᱟᱡᱚᱱ ᱠᱤᱱ ᱥᱟᱵ ᱠᱮᱫᱮᱭᱟ᱾ ᱩᱱᱤ ᱢᱚᱦᱟᱡᱚᱱ ᱧᱩᱛᱩᱢ ᱪᱮᱫ ᱠᱟᱱᱟ? ᱩᱥᱟᱹᱵ ᱥᱚᱫᱟᱜᱚᱨ᱾ ᱟᱨ ᱩᱱᱤ ᱫᱚ ᱪᱮᱫ ᱞᱮᱠᱟᱱᱟᱭ? ᱡᱮ ᱩᱱᱤ ᱫᱚ ᱥᱩᱠᱨᱤ ᱛᱮ ᱪᱟᱥᱟᱭ᱾ ᱟᱨ ᱩᱱᱤ ᱢᱤᱫᱴᱟᱝ ᱢᱤᱨᱩ ᱪᱮᱬᱮ ᱥᱮ ᱢᱤᱨᱩ ᱢᱩᱠᱛᱟ ᱢᱮᱱᱟᱭ ᱛᱟᱭᱟ, ᱩᱱᱤᱭᱟᱜ ᱧᱩᱛᱩᱢ ᱪᱮᱫ ᱠᱟᱱᱟ? ᱵᱷᱚᱡᱚ ᱜᱳᱵᱤᱱᱫᱚ ᱜᱳᱯᱟᱞ᱾ ᱦᱮᱸ, ᱱᱚᱰᱮ ᱦᱚᱸ ᱚᱱᱟ ᱨᱮᱱᱟᱜ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱛᱟᱨᱯᱚᱨᱮ ᱵᱚᱱ ᱧᱮᱞ ᱮᱫᱟ ᱠᱟᱨᱟᱢ, ᱠᱟᱹᱨᱢᱩ ᱟᱨ ᱫᱷᱟᱹᱨᱢᱩ ᱛᱟᱹᱠᱤᱱᱟᱜ ᱡᱟᱦᱟᱸ ᱩᱯᱨᱩᱢ ᱞᱮᱠᱟᱛᱮ ᱱᱚᱰᱮ ᱢᱮᱱᱟᱜᱼᱟ, ᱠᱟᱹᱨᱢᱩ ᱫᱚ ᱢᱟᱨᱟᱝᱤᱡ ᱠᱟᱱᱟᱭ, ᱫᱷᱟᱹᱨᱢᱩ ᱫᱚ ᱦᱩᱰᱤᱧᱤᱡ ᱠᱟᱱᱟᱭ᱾ ᱩᱱᱠᱤᱱ ᱫᱚ ᱚᱠᱟ ᱯᱟᱹᱨᱤᱥ ᱨᱮᱱ, ᱪᱤᱠᱟᱹ ᱞᱮᱠᱟ ᱛᱮᱠᱤᱱ ᱡᱟᱱᱟᱢ ᱞᱮᱱᱟ? ᱡᱟᱣᱟ ᱛᱮᱠᱤᱱ ᱡᱟᱱᱟᱢ ᱞᱮᱱᱟ᱾ ᱟᱯᱟᱛ ᱫᱚ ᱦᱟᱸᱥᱫᱟ ᱯᱟᱹᱨᱤᱥ ᱨᱮᱱ ᱠᱟᱱᱟᱭ, ᱟᱨ ᱢᱟᱢᱚᱛ ᱛᱟᱠᱚ ᱫᱚ ᱪᱮᱫ ᱠᱟᱱᱟ? ᱠᱤᱥᱠᱩ ᱯᱟᱹᱨᱤᱥ, ᱠᱤᱥᱠᱩ ᱨᱟᱯᱟᱡᱽ ᱠᱟᱱᱟ ᱠᱚ᱾ ᱟᱨ ᱩᱱᱠᱤᱱᱤᱡ ᱡᱟᱦᱟᱸ ᱮᱸᱜᱟᱛ ᱠᱟᱱᱟᱭ, ᱩᱱᱤ ᱫᱚ ᱦᱩᱭᱩᱜ ᱠᱟᱱᱟ ᱢᱟᱱᱰᱤ ᱠᱚᱨᱮᱱ, ᱢᱟᱱᱰᱤ ᱯᱟᱹᱨᱤᱥ ᱨᱤᱱᱤᱡ ᱛᱟᱦᱮᱸ ᱠᱟᱱᱟᱭ᱾ ᱛᱟᱯᱚᱨᱮ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱢᱟᱱᱰᱤ ᱟᱨ ᱠᱤᱥᱠᱩ ᱛᱟᱞᱟ ᱡᱟᱦᱟᱸ ᱮᱯᱮᱨᱦᱮᱸᱰᱮᱡ, ᱚᱱᱟ ᱨᱮᱱᱟᱜ ᱡᱟᱦᱟᱸ ᱯᱚᱭᱮᱱᱴ ᱠᱚ ᱢᱮᱱᱟᱜ ᱟᱠᱟᱫᱟ, ᱡᱮ ᱚᱡᱮ ᱠᱚ ᱛᱟᱦᱮᱸ ᱠᱟᱱᱟ, ᱚᱱᱟ ᱨᱮᱱᱟᱜ ᱥᱚᱢᱟᱫᱷᱟᱱ ᱥᱮ ᱦᱟᱞᱟ ᱦᱩᱭ ᱟᱠᱟᱱᱟ᱾ ᱩᱱᱠᱩ ᱡᱟᱦᱟᱸ ᱵᱟᱨᱟᱵᱟᱨᱤ, ᱩᱱᱠᱩ ᱡᱟᱦᱟᱸ ᱠᱚ ᱠᱷᱟᱹᱯᱟᱹᱨᱤ ᱞᱮᱱᱟ ᱮᱯᱮᱨᱦᱮᱸᱰᱮᱡ ᱠᱷᱟᱹᱛᱤᱨ ᱛᱮ, ᱚᱱᱟ ᱠᱤᱱᱛᱩ ᱥᱚᱢᱟᱱ ᱥᱚᱢᱟᱱ ᱥᱮ ᱵᱟᱨᱟᱵᱟᱨᱤ ᱦᱩᱭ ᱟᱠᱟᱱ ᱛᱟᱠᱚᱣᱟ, ᱦᱟᱞᱟ ᱟᱠᱟᱫᱟ ᱠᱚ ᱩᱱᱠᱩ ᱦᱚᱸ᱾ ᱚᱱᱟ ᱞᱮᱠᱟᱛᱮ ᱱᱚᱰᱮ ᱯᱮᱭᱟ ᱯᱚᱭᱮᱱᱴ ᱵᱚᱱ ᱧᱟᱢ ᱮᱫᱟ᱾ ᱛᱟᱯᱚᱨᱮ ᱵᱚᱱ ᱧᱮᱞ ᱫᱟᱲᱮᱭᱟᱜ ᱠᱟᱱᱟ, ᱪᱮᱫ ᱵᱚᱱ ᱢᱮᱱᱟ, 10 ᱥᱮᱨᱢᱟ ᱩᱢᱮᱨ ᱠᱟᱹᱨᱢᱩ ᱫᱷᱟᱹᱨᱢᱩ ᱛᱟᱹᱠᱤᱱ ᱢᱤᱫ ᱚᱠᱛᱚ ᱪᱤᱠᱟᱹᱭᱮᱱᱟ, ᱟᱹᱰᱤ ᱥᱟᱥᱮᱛ ᱨᱮᱠᱤᱱ ᱯᱟᱲᱟᱣ ᱮᱱᱟ᱾ ᱚᱱᱟ ᱯᱟᱲᱟᱣ ᱚᱠᱛᱚ ᱨᱮᱜᱮ ᱩᱱᱠᱤᱱᱟᱜ ᱪᱤᱠᱟᱹᱭᱮᱱᱟ, ᱡᱮ ᱠᱩᱠᱢᱩ ᱛᱮ ᱪᱤᱠᱟᱹᱭᱮᱱᱟ, ᱡᱚᱠᱷᱚᱱ ᱚᱸᱰᱮ ᱵᱚᱱ ᱧᱮᱞ ᱮᱫᱟ ᱫᱷᱟᱹᱨᱢᱩ ᱠᱩᱠᱢᱩ ᱛᱮ ᱠᱟᱨᱟᱢ ᱜᱚᱸᱥᱟᱭ ᱧᱟᱢ ᱞᱮᱫᱮᱭᱟ, ᱦᱮᱸᱥᱮ? ᱟᱨ ᱚᱱᱟ ᱠᱟᱨᱟᱢ ᱫᱟᱨᱮ ᱚᱠᱟᱨᱮ ᱧᱟᱢ ᱠᱮᱫᱮᱭᱟ ᱠᱟᱨᱟᱢ ᱜᱚᱸᱥᱟᱭ, ᱟᱨ ᱪᱮᱫ ᱪᱮᱫ ᱢᱮᱛᱟ ᱫᱮᱭᱟ? ᱚᱸᱰᱮ ᱠᱷᱚᱱ ᱩᱱᱤ ᱫᱷᱤᱱᱩ ᱜᱟᱹᱭ ᱟᱹᱜᱩ ᱠᱮᱫᱮᱭᱟ, ᱟᱨ ᱫᱟᱹᱲᱦᱤ ᱞᱩᱜᱽᱲᱤ ᱟᱹᱜᱩ ᱠᱮᱫᱟᱭ, ᱟᱨ ᱚᱱᱟ ᱜᱟᱸᱜᱤ ᱛᱤᱨᱭᱳ ᱦᱚᱸᱭ ᱟᱹᱜᱩ ᱛᱚᱨᱟ ᱠᱮᱫᱟ᱾ ᱚᱱᱟ ᱞᱮᱠᱟᱛᱮ ᱩᱱᱤ ᱜᱟᱸᱜᱤ ᱛᱤᱨᱭᱳ ᱚᱨᱚᱝᱟ ᱟᱨ ᱠᱟᱨᱟᱢ ᱵᱤᱫ ᱠᱟᱛᱮᱫ, ᱥᱟᱠᱟᱢ ᱨᱮᱱᱟᱜ ᱛᱩᱢᱫᱟᱜ ᱵᱮᱱᱟᱣ ᱠᱟᱛᱮᱫ ᱟᱨ ᱮᱱᱮᱡ ᱥᱮᱨᱮᱧ ᱛᱟᱞᱟ ᱛᱮᱜᱮ ᱠᱟᱨᱢᱩ ᱜᱚᱸᱥᱟᱭ ᱪᱤᱠᱟᱹᱭᱮᱱᱟ ᱡᱮ ᱫᱮᱵᱟ ᱥᱮᱵᱟᱭ ᱮᱛᱚᱦᱚᱵ ᱠᱮᱫᱟ᱾ ᱚᱱᱟ ᱞᱮᱠᱟᱛᱮ ᱩᱱᱠᱤᱱᱟᱜ ᱥᱟᱥᱮᱛ ᱫᱚ ᱫᱷᱤᱨᱮ ᱫᱷᱤᱨᱮ ᱛᱮ ᱪᱤᱠᱟᱹᱭᱮᱱᱟ, ᱵᱟᱹᱭ ᱵᱟᱹᱭ ᱛᱮ ᱪᱟᱵᱟᱭᱮᱱ ᱛᱟᱹᱠᱤᱱᱟ᱾ ᱟᱨ ᱩᱱᱠᱤᱱᱟᱜ ᱠᱟᱹᱨᱢᱩ ᱟᱨ ᱫᱷᱟᱹᱨᱢᱩ ᱛᱟᱹᱠᱤᱱᱟᱜ ᱚᱲᱟᱜ ᱫᱚ ᱚᱠᱟᱨᱮ ᱛᱟᱦᱮᱸ ᱠᱟᱱᱟ? ᱟᱵᱚ ᱵᱚᱱ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱡᱮ ᱪᱤᱨᱩᱜᱟᱲ ᱨᱮ ᱛᱟᱦᱮᱸ ᱠᱟᱱ ᱛᱟᱹᱠᱤᱱᱟ ᱠᱟᱹᱨᱢᱩ ᱟᱨ ᱫᱷᱟᱹᱨᱢᱩ ᱛᱟᱹᱠᱤᱱᱟᱜ ᱚᱲᱟᱜ ᱠᱟᱱᱟ, ᱦᱮᱸ ᱥᱮ? ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱢᱩᱪᱟᱹᱫ ᱪᱮᱫ ᱵᱚᱱ ᱵᱟᱲᱟᱭ ᱠᱮᱫᱟ ᱡᱮ ᱠᱟᱨᱟᱢ ᱜᱚᱸᱥᱟᱭ ᱫᱚ ᱚᱠᱟᱨᱮ ᱛᱟᱦᱮᱱᱟᱭ, ᱥᱮ ᱠᱟᱨᱟᱢ ᱜᱚᱸᱥᱟᱭ ᱫᱚ ᱚᱠᱟᱨᱮ ᱛᱟᱦᱮᱱᱟᱭ, ᱥᱮ ᱚᱠᱟᱨᱮ ᱢᱮᱱᱟᱭ ᱠᱟᱫᱮᱭᱟ, ᱚᱱᱟ ᱞᱟᱹᱜᱤᱫ ᱠᱩᱞᱤ ᱛᱮ, ᱡᱟᱞᱟᱯᱩᱨᱤ ᱰᱷᱤᱯ ᱪᱮᱛᱟᱱ ᱵᱩᱨᱩ ᱨᱮ ᱢᱮᱱᱟᱭ ᱠᱟᱫᱮᱭᱟᱭ᱾ ᱟᱫᱚ ᱪᱟᱞᱟᱣ ᱵᱩᱨᱩ ᱪᱟᱸᱫᱟᱱ ᱵᱩᱨᱩ ᱰᱷᱤᱯ ᱨᱮ ᱢᱮᱱᱟᱭ ᱠᱟᱫᱮᱭᱟ᱾ ᱱᱚᱣᱟ ᱠᱚ ᱛᱮᱦᱮᱧᱟᱜ ᱵᱷᱤᱰᱤᱭᱳ ᱛᱟᱞᱟ ᱛᱮᱵᱚᱱ ᱟᱵᱚ ᱵᱚᱱ ᱵᱟᱰᱟᱭ ᱧᱟᱢ ᱠᱮᱫᱟ᱾ ᱱᱚᱣᱟ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱷᱚᱱᱟᱜ ᱜᱮ ᱱᱚᱣᱟ ᱠᱚ ᱛᱩᱢᱟᱹᱞ ᱦᱟᱛᱟᱣ ᱠᱟᱱᱟ᱾ ᱟᱨ ᱚᱸᱰᱮ ᱠᱷᱚᱱᱟᱜ ᱜᱮ ᱱᱚᱣᱟ ᱫᱚ ᱦᱩᱰᱤᱧ ᱢᱟᱪᱷᱟ ᱥᱮ ᱠᱷᱟᱴᱚ ᱢᱟᱪᱷᱟ ᱛᱮᱜᱮ ᱟᱵᱚ ᱱᱚᱣᱟ ᱵᱚᱱ ᱜᱟᱞᱢᱟᱨᱟᱣ ᱮᱫᱟ, ᱱᱚᱣᱟ ᱵᱷᱤᱰᱤᱭᱳ ᱫᱚ ᱵᱮᱱᱟᱜ ᱠᱟᱱᱟ᱾ ᱢᱟ ᱮᱱᱠᱷᱟᱱ ᱟᱫᱚ ᱡᱟᱹᱥᱛᱤ ᱵᱟᱝ ᱵᱤᱞᱚᱢ ᱠᱟᱛᱮ ᱱᱚᱰᱮ ᱜᱮ ᱱᱚᱣᱟ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱟᱹᱰᱤ ᱥᱟᱹᱜᱩᱱ ᱡᱚᱦᱟᱨ᱾